ᱡᱚᱦᱟᱨ᱾ ᱛᱮᱦᱮᱧ ᱫᱚ ᱢᱮᱱᱟᱜ ᱟᱠᱟᱫ ᱞᱮᱭᱟ ᱱᱚᱣᱟ ᱠᱚᱨᱚᱱᱰᱤ, ᱴᱟᱴᱟᱱᱚᱜᱚᱨ ᱠᱚᱨᱚᱱᱰᱤ ᱨᱮ᱾ ᱱᱚᱜᱼᱚᱭ ᱯᱮ ᱧᱮᱞ ᱫᱚ ᱠᱚᱨᱚᱱᱰᱤ ᱡᱟᱦᱮᱨ᱾ ᱟᱨ ᱱᱚᱰᱮ ᱛᱮᱦᱮᱧ ᱦᱮᱡ ᱞᱮᱱᱟᱭ ᱟᱵᱚᱨᱮᱱ ᱢᱟᱱᱚᱛᱤᱭᱟᱹ ᱢᱚᱦᱟᱢᱚᱦᱤᱢ ᱨᱟᱥᱴᱨᱚᱯᱚᱛᱤ ᱫᱨᱳᱯᱚᱫᱤ ᱢᱩᱨᱢᱩ ᱢᱮᱰᱟᱢ᱾ ᱟᱨ ᱩᱱᱤ ᱛᱮᱦᱮᱧ 100 ᱥᱮᱨᱢᱟ ᱯᱩᱨᱟᱹᱣ ᱞᱟᱥᱟᱲᱦᱮᱫ ᱛᱮ ᱱᱚᱣᱟ ᱟᱠᱷᱲᱟ ᱨᱮ ᱥᱮᱞᱮᱫ ᱞᱮᱱᱟ᱾ ᱟᱨ ᱱᱚᱰᱮ ᱠᱷᱚᱱᱟᱜ ᱜᱮ 100 ᱡᱚᱱᱟ ᱚᱱᱠᱟᱱ ᱚᱱᱚᱞᱤᱭᱟᱹ, ᱥᱟᱦᱤᱛᱛᱤᱠ, ᱵᱩᱫᱽᱫᱷᱤᱡᱤᱵᱤ ᱟᱨ ᱡᱟᱦᱟᱸᱭ ᱠᱚ ᱚᱞᱪᱤᱠᱤ ᱞᱟᱹᱭ ᱛᱮᱠᱚ ᱪᱟᱨᱪᱟᱣᱮᱫ ᱛᱟᱦᱮᱸᱫ, ᱩᱱᱠᱩ ᱠᱚᱭ ᱥᱟᱨᱦᱟᱣ ᱟᱠᱟᱫ ᱠᱚᱣᱟ᱾ ᱟᱨ ᱛᱮᱦᱮᱧ ᱱᱚᱰᱮ ᱱᱚᱝᱠᱟ ᱜᱮ ᱢᱤᱫ ᱜᱟᱹᱠᱷᱩᱲᱟᱱ ᱜᱚᱢᱠᱮ ᱧᱟᱢ ᱦᱩᱭ ᱠᱟᱱᱟ, ᱡᱟᱦᱟᱸᱭ ᱫᱚ ᱠᱟᱞᱤᱪᱚᱨᱚᱱ ᱦᱮᱢᱵᱨᱚᱢ, ᱥᱟᱱᱟᱢ ᱠᱚᱠᱚ ᱵᱟᱲᱟᱭᱮᱭᱟ᱾ ᱟᱨ ᱱᱩᱭ ᱫᱚ ᱥᱟᱦᱤᱛᱛᱚ ᱮᱣᱟᱨᱰᱤ, ᱮᱠᱟᱰᱮᱢᱤ ᱮᱣᱟᱨᱰᱤ ᱦᱚᱸ ᱠᱟᱱᱟᱭ᱾ ᱟᱨ ᱠᱚᱞᱤᱝᱜᱚ ᱴᱤᱵᱷᱤ ᱨᱮ ᱯᱟᱹᱦᱤᱞ ᱠᱷᱚᱱᱟᱜ ᱮ ᱠᱟᱹᱢᱤ ᱠᱟᱱ ᱛᱟᱦᱮᱱᱟ᱾ ᱱᱤᱛᱚᱜ ᱫᱚ ᱡᱩᱫᱤᱭᱳ ᱥᱳᱥᱟᱞ ᱢᱤᱰᱤᱭᱟ ᱨᱮ ᱢᱮᱱᱟᱭᱟ, ᱞᱤᱴᱟᱹ ᱜᱚᱰᱮᱛ ᱵᱚᱱ ᱧᱮᱞ ᱟᱠᱟᱫ ᱛᱟᱭᱟ, ᱠᱟᱞᱤᱪᱚᱨᱚᱱ ᱵᱟᱹᱵᱩ᱾ ᱛᱟᱦᱚᱞᱮ ᱛᱮᱦᱮᱧᱟᱜ ᱯᱨᱳᱜᱨᱟᱢ, ᱛᱮᱦᱮᱧ ᱡᱮ ᱵᱤᱥᱮᱥ ᱠᱟᱭᱛᱮ ᱨᱟᱥᱴᱨᱚᱯᱚᱛᱤᱭᱟᱜ ᱡᱟᱦᱟᱸ ᱨᱚᱲ, ᱡᱟᱦᱟᱸ ᱵᱷᱟᱥᱚᱱ, ᱚᱱᱟᱨᱮ ᱤᱧᱟᱹᱜ ᱢᱚᱱᱮ ᱦᱩᱭ ᱠᱟᱱᱟ ᱦᱚᱲᱟᱜ ᱢᱚᱱᱮ ᱨᱮᱱᱟᱜ ᱫᱤᱞ ᱮ ᱡᱤᱛᱟᱹᱣ ᱠᱟᱫᱟ᱾ ᱪᱮᱫ ᱞᱮᱠᱟᱢ ᱵᱩᱡᱷᱟᱹᱣ? ᱡᱟᱦᱳ, ᱛᱮᱦᱮᱧ ᱢᱟᱦᱟᱢᱚᱦᱤᱢ ᱫᱨᱳᱯᱚᱫᱤ ᱢᱩᱨᱢᱩ ᱱᱚᱣᱟ ᱫᱤᱥᱚᱢ ᱨᱤᱱᱤᱡ ᱜᱚᱢᱠᱮ, ᱛᱚ ᱩᱱᱠᱤᱱ ᱠᱤᱱ ᱦᱮᱡ ᱮᱱᱟ᱾ ᱚᱞ ᱪᱤᱠᱤ ᱨᱮᱭᱟᱜ 100 ᱥᱮᱨᱢᱟ ᱯᱩᱨᱟᱹᱣ ᱟᱠᱟᱱᱟ᱾ ᱟᱨ ᱚᱱᱟ ᱟᱹᱦᱤ ᱵᱟᱹᱦᱤ ᱨᱮ ᱢᱟᱦᱟᱢᱚᱦᱤᱢ ᱫᱨᱳᱯᱚᱫᱤ ᱢᱩᱨᱢᱩ ᱛᱟᱹᱠᱤᱱ ᱠᱤᱱ ᱥᱮᱴᱮᱨ ᱞᱮᱱᱟ, ᱛᱚ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱡᱚᱛᱚ ᱠᱷᱚᱱ ᱨᱟᱹᱥᱠᱟᱹ ᱨᱮᱭᱟᱜ ᱠᱟᱛᱷᱟ ᱫᱚ ᱩᱱᱠᱤᱱᱟᱜ ᱡᱟᱦᱟᱸ ᱜᱟᱞᱚᱪ, ᱡᱮ ᱢᱤᱫᱴᱟᱝ ᱥᱟᱹᱨᱤᱜᱮ ᱩᱱᱠᱤᱱ ᱫᱚ ᱢᱤᱫᱴᱤᱡ ᱥᱟᱱᱛᱟᱲ ᱦᱚᱯᱚᱱ ᱠᱟᱱ ᱜᱮᱭᱟ ᱠᱤᱱ᱾ ᱥᱟᱱᱛᱟᱲ ᱡᱟᱹᱛᱤ ᱨᱮᱭᱟᱜ ᱫᱩᱞᱟᱹᱲ ᱢᱮᱱᱟᱜᱼᱟ, ᱚᱞ ᱪᱤᱠᱤ ᱨᱮᱭᱟᱜ ᱫᱩᱞᱟᱹᱲ ᱢᱮᱱᱟᱜᱼᱟ᱾ ᱩᱱᱠᱤᱱᱟᱜ ᱡᱟᱦᱟᱸ ᱱᱚᱣᱟ ᱣᱟᱨᱞᱰ ᱨᱮ ᱢᱤᱫᱴᱤᱡ ᱨᱮᱠᱚᱨᱰ ᱛᱟᱦᱮᱸᱭᱮᱱᱟ, ᱚᱠᱚᱭ ᱨᱟᱥᱴᱨᱚᱯᱚᱛᱤ ᱦᱚᱸ ᱯᱟᱞᱮ ᱫᱚ ᱵᱟᱠᱚ ᱥᱮᱨᱮᱧ ᱟᱠᱟᱫᱼᱟ᱾ ᱢᱤᱢᱤᱫᱴᱟᱝ ᱠᱳᱴ ᱠᱟᱛᱮ ᱡᱟᱦᱟᱸ ᱯᱨᱮᱡᱮᱱᱴᱮᱥᱚᱱ ᱠᱤᱱ ᱮᱢ ᱠᱮᱜᱼᱟ, ᱟᱹᱰᱤ ᱱᱟᱯᱟᱭ ᱵᱩᱡᱷᱟᱹᱣ ᱮᱱᱟ, ᱟᱹᱰᱤ ᱵᱷᱟᱹᱜᱤ ᱵᱩᱡᱷᱟᱹᱣ ᱮᱱᱟ᱾ ᱥᱚᱢᱟᱡᱽ ᱞᱟᱹᱜᱤᱫ ᱛᱮ, ᱟᱵᱚᱣᱟᱜ ᱥᱟᱶᱛᱟ ᱞᱟᱹᱜᱤᱫ ᱛᱮ ᱵᱷᱟᱹᱜᱤ ᱢᱮᱥᱮᱡᱽ ᱠᱤᱱ ᱮᱢ ᱟᱠᱟᱫ, ᱵᱷᱟᱹᱜᱤ ᱵᱟᱨᱛᱟ ᱠᱤᱱ ᱮᱢ ᱟᱠᱟᱫ, ᱚᱱᱟ ᱢᱤᱫᱴᱤᱡ ᱟᱹᱰᱤ ᱨᱟᱹᱥᱠᱟᱹ ᱵᱩᱡᱷᱟᱹᱣ ᱮᱱᱟ᱾ ᱟᱫᱚ ᱥᱟᱹᱨᱤᱜᱮ ᱚᱱᱟ ᱡᱟᱦᱟᱸᱢ ᱞᱟᱹᱭ ᱠᱮᱫᱟ ᱢᱤᱫᱴᱟᱝ ᱢᱮᱥᱮᱡᱽ, ᱱᱚᱣᱟ ᱥᱮᱨᱮᱧ ᱛᱮ ᱫᱚ ᱮᱢᱚᱱ ᱚᱱᱛᱚᱨ ᱵᱷᱤᱛᱨᱤ ᱜᱟᱜ ᱜᱟᱵᱟᱱᱟ, ᱱᱮ ᱦᱚᱲᱟᱜ ᱚᱱᱛᱚᱨ ᱵᱷᱤᱛᱨᱤ ᱦᱮᱰᱮᱡ ᱮᱱᱟ ᱟᱨ ᱢᱮᱫ ᱫᱟᱜ ᱦᱚᱸ ᱯᱮᱲᱮ ᱯᱮᱲᱮ ᱩᱛᱟᱹᱨ ᱮᱱᱟ᱾ ᱥᱟᱹᱨᱤᱜᱮ ᱚᱱᱟ ᱚᱠᱛᱚ ᱨᱮ ᱡᱟᱦᱟᱸ ᱨᱚᱠᱚᱢ, ᱢᱮᱱᱠᱷᱟᱱ ᱱᱚᱣᱟ ᱡᱮ ᱚᱱᱟ ᱵᱮᱱ ᱞᱟᱹᱭ ᱠᱮᱫᱟ, ᱚᱠᱟ ᱫᱤᱥᱚᱢ ᱨᱮᱱ ᱨᱟᱥᱴᱨᱚᱯᱚᱛᱤ ᱟᱭᱟᱜ ᱡᱟᱹᱛ ᱞᱟᱹᱜᱤᱫ ᱫᱚ ᱱᱚᱝᱠᱟ ᱥᱮᱨᱮᱧ ᱛᱟᱞᱟᱛᱮ ᱢᱤᱫᱴᱟᱝ ᱟᱵᱚᱣᱟᱜ ᱠᱟᱛᱷᱟ, ᱢᱚᱱᱮᱨ ᱠᱟᱛᱷᱟ, ᱟᱵᱚ ᱡᱟᱹᱛ ᱫᱩᱞᱟᱹᱲ ᱨᱮᱱᱟᱜ ᱠᱟᱛᱷᱟ ᱫᱚ ᱵᱟᱠᱚ ᱥᱚᱫᱚᱨ ᱟᱠᱟᱫᱟ ᱡᱟᱹᱱᱤᱡ ᱠᱷᱟᱱ ᱯᱟᱞᱮ ᱠᱷᱟᱱ᱾ ᱫᱤᱥᱚᱢ ᱞᱟᱹᱜᱤᱫ ᱢᱮᱫ ᱫᱟᱜ ᱡᱚᱨᱚ ᱟᱠᱟᱱ ᱛᱟᱠᱚᱣᱟ, ᱩᱱᱠᱩ ᱫᱚ ᱡᱟᱹᱛᱤ ᱟᱨ ᱥᱚᱢᱟᱡᱽ ᱞᱟᱹᱜᱤᱫ ᱫᱚ ᱵᱟᱝ ᱡᱚᱨᱚ ᱟᱠᱟᱱ ᱛᱟᱠᱚᱣᱟ᱾ ᱱᱚᱣᱟ ᱫᱚ ᱛᱮᱦᱮᱧ ᱟᱵᱚᱨᱮᱱ ᱨᱟᱥᱴᱨᱚᱯᱚᱛᱤ ᱢᱚᱦᱟᱢᱚᱦᱤᱢ ᱫᱨᱳᱯᱚᱫᱤ ᱢᱩᱨᱢᱩᱣᱟᱜ ᱢᱚᱪᱟ ᱠᱷᱚᱱ ᱚᱱᱟ ᱫᱚ ᱟᱸᱡᱚᱢ ᱮᱱᱟ᱾ ᱦᱳᱭ, ᱚᱱᱟᱜᱮ ᱟᱹᱰᱤ ᱨᱟᱹᱥᱠᱟᱹ ᱵᱩᱡᱷᱟᱹᱣ ᱮᱱᱟ᱾ ᱛᱚ ᱡᱟᱦᱟᱸ ᱟᱹᱠᱤᱱᱟᱜ ᱢᱚᱪᱟ ᱠᱷᱚᱱ ᱢᱤᱫᱴᱟᱝ ᱵᱷᱤᱛ ᱯᱚᱛᱟᱣ ᱨᱮᱭᱟᱜ ᱢᱤᱫᱴᱟᱝ ᱨᱮᱯᱷᱟᱨᱮᱱᱥ ᱠᱤᱱ ᱮᱢ ᱠᱮᱜᱼᱟ, ᱟᱹᱠᱤᱱ ᱜᱮ ᱠᱩᱞᱦᱤ ᱠᱩᱞᱦᱤ ᱛᱮ ᱪᱟᱞᱟᱜ ᱨᱮᱦᱚᱸ ᱢᱤᱫᱴᱤᱡ ᱵᱷᱤᱛ ᱨᱮᱠᱤᱱ ᱧᱮᱞ ᱠᱮᱜᱼᱟ ᱡᱮ ᱚᱞ ᱪᱤᱠᱤ ᱛᱮ ᱯᱚᱛᱟᱣ ᱟᱠᱟᱱ, ᱚᱱᱟ ᱨᱮᱭᱟᱜ ᱦᱚᱸ ᱢᱤᱫᱴᱤᱡ ᱥᱮᱨᱮᱧ ᱠᱤᱱ ᱞᱟᱹᱭ ᱠᱮᱜᱼᱟ ᱠᱤᱱ᱾ ᱛᱚ ᱱᱚᱜᱼᱚ ᱱᱚᱣᱟ ᱠᱚᱜᱮ ᱟᱵᱚ ᱥᱟᱱᱛᱟᱲ ᱡᱟᱹᱛᱤ ᱵᱟᱧᱪᱟᱣ ᱨᱮᱭᱟᱜ ᱢᱤᱫᱴᱤᱡ ᱟᱹᱰᱤ ᱢᱟᱨᱟᱝ ᱫᱟᱲᱮ ᱠᱟᱱᱟ᱾ ᱟᱨ ᱱᱚᱝᱠᱟᱱ ᱢᱟᱨᱟᱝ ᱢᱟᱨᱟᱝ ᱦᱚᱲ ᱜᱮ ᱡᱩᱫᱤ ᱱᱚᱣᱟ ᱠᱚ ᱪᱟᱨᱪᱟᱭᱟᱠᱚ, ᱟᱵᱚ ᱠᱚ ᱵᱷᱤᱛᱨᱤ ᱨᱮ ᱢᱤᱫᱴᱤᱡ ᱢᱮᱥᱮᱡᱽ ᱠᱚ ᱮᱢᱟ, ᱱᱚᱣᱟ ᱤᱫᱤ ᱠᱟᱛᱮ ᱦᱚᱲ ᱠᱚ ᱩᱫᱽᱜᱟᱹᱣ ᱟᱠᱚ, ᱦᱚᱲ ᱠᱚ ᱨᱟᱹᱥᱠᱟᱹᱜ ᱟᱠᱚ, ᱚᱞᱚᱜ ᱟᱠᱚ, ᱯᱟᱲᱦᱟᱣ ᱟᱠᱚ᱾ ᱥᱚᱨᱠᱟᱨ ᱢᱟ ᱱᱚᱰᱮ ᱡᱷᱟᱲᱠᱷᱚᱸᱰ ᱥᱚᱨᱠᱟᱨ ᱦᱚᱸ ᱵᱟᱭ ᱤᱫᱤ ᱟᱠᱟᱫ, ᱳᱰᱤᱥᱟ ᱥᱚᱨᱠᱟᱨ ᱦᱚᱸ ᱵᱟᱭ ᱤᱫᱤ ᱟᱠᱟᱫ, ᱠᱷᱟᱹᱞᱤ ᱳᱭᱮᱥᱴ ᱵᱮᱝᱜᱚᱞ ᱟᱨ ᱟᱥᱟᱢ ᱥᱚᱨᱠᱟᱨ ᱜᱮ ᱡᱟᱦᱟᱸᱭ ᱤᱫᱤ ᱟᱠᱟᱫ᱾ ᱟᱫᱚ ᱵᱟᱹᱭ ᱵᱟᱹᱭ ᱛᱮ ᱱᱚᱣᱟ ᱫᱤᱥᱚᱢ ᱫᱚ ᱦᱟᱸᱜ ᱪᱟᱠᱲᱟᱜ ᱠᱟᱱᱟ᱾ ᱱᱚᱣᱟ ᱛᱟᱭᱚᱢ ᱫᱚ ᱳᱰᱤᱥᱟ ᱨᱮᱦᱚᱸ ᱟᱹᱰᱤ ᱥᱩᱨ ᱫᱤᱱ ᱜᱮ ᱦᱩᱭᱩᱜ ᱠᱟᱱᱟ, ᱟᱞᱮ ᱠᱚᱜᱮᱞᱮ ᱠᱩᱨᱩᱢᱩᱴᱩ ᱟᱠᱟᱱᱟ᱾ ᱟᱨ ᱦᱩᱭᱩᱜ ᱨᱮᱭᱟᱜ ᱡᱮᱦᱮᱛᱩ ᱚᱸᱰᱮ ᱢᱚᱱᱢᱳᱦᱚᱱ ᱢᱟᱹᱡᱷᱤ ᱢᱮᱱᱟᱭᱟ, ᱟᱵᱚᱭᱤᱡ ᱥᱚᱨᱠᱟᱨ ᱜᱮ ᱢᱮᱱᱟᱭᱟ, ᱟᱨ ᱩᱱᱤ ᱴᱷᱮᱱ ᱦᱚᱸ ᱟᱹᱰᱤᱜᱟᱱ ᱢᱮᱥᱮᱡᱽ ᱧᱟᱢ ᱟᱠᱟᱱᱟ ᱡᱮ ᱥᱩᱨ ᱫᱤᱱ ᱨᱮ ᱱᱚᱣᱟᱧ ᱠᱟᱹᱢᱤᱭᱟ ᱢᱮᱱᱛᱮ ᱢᱮᱱ ᱟᱠᱟᱫᱼᱟ᱾ ᱟᱫᱚ ᱚᱱᱟ ᱞᱮᱠᱟᱛᱮ ᱟᱵᱚᱣᱟᱜ ᱩᱥᱠᱩᱨᱟᱜ ᱠᱟᱱᱟ ᱵᱚᱱ ᱥᱮᱸᱜᱮᱞ ᱫᱚ ᱫᱤᱱ ᱦᱤᱞᱳᱜ ᱜᱮ, ᱡᱮ ᱢᱟ ᱞᱚᱜᱚᱱ ᱱᱚᱣᱟ ᱠᱚ ᱪᱮᱫ ᱞᱮᱠᱟ ᱪᱤᱠᱤ ᱪᱷᱟᱲᱟᱜᱼᱟ ᱛᱟᱵᱚᱱ ᱳᱰᱤᱥᱟ ᱥᱴᱮᱴ ᱨᱮ, ᱟᱵᱚᱣᱟᱜ ᱚᱞᱪᱤᱠᱤ ᱦᱚᱸ ᱥᱮᱠᱮᱱᱰ ᱞᱮᱝᱜᱩᱭᱮᱡᱽ ᱤᱫᱤ ᱞᱮᱠᱷᱟᱱ ᱫᱚ ᱜᱤᱫᱽᱨᱟᱹ ᱠᱚ ᱱᱚᱣᱟ ᱨᱮ ᱟᱹᱰᱤᱜᱟᱱ ᱠᱚ ᱤᱭᱟᱹ ᱦᱩᱭ ᱫᱟᱲᱮᱭᱟᱜᱼᱟ, ᱯᱚᱲᱦᱚ ᱦᱩᱭ ᱫᱟᱲᱮᱭᱟᱜᱼᱟ᱾ ᱟᱫᱚ ᱱᱚᱣᱟ ᱜᱮ ᱢᱤᱫᱴᱮᱡ ᱟᱹᱰᱤ ᱟᱭᱢᱟ ᱥᱟᱨᱦᱟᱣ ᱚᱱᱟ ᱠᱟᱛᱷᱟ, ᱡᱟᱦᱟᱸ ᱚᱱᱟᱜᱮ ᱟᱨᱚ ᱫᱚᱦᱲᱟ ᱛᱤᱧ ᱞᱟᱹᱭᱫᱟ ᱡᱮ ᱨᱟᱥᱴᱨᱚᱯᱚᱛᱤ ᱢᱮᱰᱟᱢ ᱛᱮᱦᱮᱧ ᱟᱵᱚ ᱮᱠᱷᱮᱱ ᱥᱮᱨᱮᱧ ᱨᱩᱥᱤᱠᱟ ᱞᱮᱠᱟ ᱫᱚ ᱵᱟᱝ, ᱮᱠᱫᱚᱢ ᱠᱷᱟᱥ ᱢᱟᱱᱮ ᱛᱤᱥ ᱠᱷᱚᱱᱟᱜ ᱪᱚ ᱥᱮᱨᱮᱧ ᱪᱟᱨᱪᱟᱜ ᱞᱮᱠᱟ ᱵᱩᱡᱷᱟᱹᱣ ᱮᱱᱟ᱾ ᱩᱱᱤᱭᱟᱜ ᱨᱟᱦᱟ ᱛᱟᱭ ᱡᱟᱦᱟᱸ, ᱩᱱᱤᱭᱟᱜ ᱨᱟᱦᱟ ᱡᱟᱦᱟᱸ ᱟᱬᱜᱚ ᱨᱟᱠᱟᱵ ᱨᱮᱱᱟᱜ ᱨᱟᱦᱟ ᱠᱚ ᱥᱟᱹᱨᱤᱜᱮ ᱢᱚᱱᱮ ᱚᱱᱛᱚᱨ ᱨᱮ ᱫᱟᱜ ᱤᱭᱟᱹ ᱞᱮᱠᱟ ᱛᱟᱦᱮᱱᱟ᱾ ᱟᱨ ᱚᱱᱚᱞᱤᱭᱟᱹ ᱠᱚᱣᱟᱜ ᱦᱮᱞᱢᱮᱞ ᱨᱮ ᱚᱱᱚᱞᱤᱭᱟᱹ ᱞᱮᱠᱟ ᱚᱞ ᱪᱷᱚᱱᱫᱚ ᱟᱛᱮ ᱨᱚᱲ ᱟᱨ ᱛᱷᱩᱛᱤ, ᱮᱭ ᱡᱮ ᱚᱱᱚᱞᱤᱭᱟᱹ ᱞᱮᱠᱟᱜᱮ ᱟᱭᱟᱜ ᱚᱸᱰᱮᱱᱟᱜ ᱤᱭᱟᱹ ᱠᱮᱫᱟ, ᱛᱟᱦᱚᱞᱮ ᱵᱩᱡᱽ ᱫᱟᱢ ᱢᱤᱫ ᱫᱷᱟᱣ ᱨᱟᱥᱴᱨᱚᱯᱚᱛᱤ ᱜᱟᱵᱟᱱ ᱛᱟᱭ᱾ ᱛᱟᱦᱚᱞᱮ ᱱᱚᱣᱟ ᱞᱮᱠᱟᱛᱮ ᱟᱵᱚᱨᱮᱱ ᱨᱟᱥᱴᱨᱚᱯᱚᱛᱤ ᱫᱚ ᱟᱵᱚ ᱪᱮᱫ ᱞᱮᱠᱟ ᱵᱚᱱ ᱢᱮᱱᱟ, ᱥᱚᱨᱮᱥ ᱨᱟᱥᱴᱨᱚᱯᱚᱛᱤ ᱞᱮᱠᱟᱛᱮ ᱵᱚᱱ ᱢᱚᱱᱮᱭᱟ ᱥᱮ ᱵᱟᱝ? ᱵᱟᱝᱟ᱾ ᱫᱷᱟᱹᱨᱛᱤ ᱡᱟᱠᱟᱛ ᱨᱮᱱ ᱨᱟᱥᱴᱨᱚᱯᱚᱛᱤ ᱵᱷᱟᱨᱚᱛ ᱡᱟᱦᱟᱸᱭ ᱠᱚ ᱡᱟᱠᱟᱛ ᱨᱮ, ᱱᱤᱛᱚᱜ ᱫᱚ ᱡᱮᱜᱮᱛ ᱡᱟᱠᱟᱛ ᱨᱮ ᱢᱮᱱ ᱦᱚᱸ ᱥᱚᱵᱷᱟᱜ ᱜᱮᱭᱟ᱾ ᱪᱤᱠᱟᱹᱛᱮ ᱱᱚᱣᱟ ᱥᱮᱨᱮᱧ ᱠᱚ ᱡᱟᱦᱟᱸ ᱞᱮᱠᱟ ᱢᱤᱫᱴᱤᱡ ᱟᱹᱠᱤᱱ ᱜᱟᱜ ᱜᱟᱵᱟᱱ ᱠᱟᱛᱮᱫ ᱵᱟᱝ ᱨᱮᱦᱚᱸ ᱜᱮ, ᱱᱚᱣᱟ ᱥᱮᱨᱮᱧ ᱫᱚ ᱛᱟᱦᱮᱸ ᱠᱟᱱᱟ ᱥᱟᱢ ᱥᱩᱱᱫᱚᱨ ᱦᱮᱢᱵᱨᱚᱢ ᱩᱭᱦᱟᱹᱨ ᱟᱠᱟᱫᱼᱟ, ᱚᱱᱟ ᱫᱚ ᱪᱷᱚᱛᱨᱚᱯᱚᱛᱤ ᱠᱤᱥᱠᱩ ᱨᱟᱯᱟᱡᱽ ᱨᱮᱭᱟᱜ ᱥᱮᱨᱮᱧ ᱚᱸᱰᱮ ᱠᱤᱱ ᱚᱞ ᱟᱠᱟᱫᱼᱟ᱾ ᱚᱱᱟ ᱥᱮᱨᱮᱧ ᱨᱟᱦᱟ ᱦᱚᱸ ᱚᱱᱟ ᱜᱮ ᱟᱞᱮ ᱦᱚᱸᱞᱮ ᱥᱮᱨᱮᱧ ᱟᱠᱟᱫᱼᱟ ᱱᱚᱣᱟ ᱥᱮᱨᱮᱧ ᱫᱚ᱾ ᱟᱫᱚ ᱛᱤᱱᱟᱹᱜ ᱜᱟᱱ ᱦᱚᱲᱟᱜ ᱱᱚᱰᱮ ᱢᱤᱫᱴᱟᱝ ᱩᱦᱟᱹ ᱩᱥᱟᱹᱫ ᱛᱟᱦᱮᱸᱭᱮᱱᱟ, ᱚᱸᱰᱮ ᱥᱚᱨᱚᱥᱚᱛᱤ ᱵᱷᱚᱜᱚᱵᱚᱛᱤ ᱢᱮᱱᱛᱮ ᱧᱩᱛᱩᱢ ᱠᱤᱱ ᱞᱟᱹᱭ ᱠᱮᱜᱼᱟ ᱠᱤᱱ, ᱛᱚ ᱚᱱᱟ ᱫᱚ ᱩᱱᱟᱹᱜ ᱱᱚᱰᱮ ᱫᱚ ᱵᱟᱝ ᱪᱚᱨᱪᱟ ᱨᱮᱭᱟᱜ ᱠᱟᱛᱷᱟ᱾ ᱛᱚᱵᱮ ᱡᱟᱦᱟᱸ ᱜᱮ ᱥᱮᱨᱮᱧ ᱢᱟ ᱜᱟᱵᱟᱱ ᱟᱠᱟᱱ ᱜᱮᱭᱟ, ᱱᱟᱯᱟᱭ ᱜᱮ, ᱪᱮᱫ ᱦᱚᱸ ᱵᱟᱹᱲᱤᱡ ᱫᱚ ᱵᱟᱭ ᱦᱩᱭᱩᱜ ᱠᱟᱱᱟ, ᱟᱹᱰᱤ ᱵᱷᱟᱹᱜᱤ ᱵᱩᱡᱷᱟᱹᱣ ᱮᱱᱟ, ᱥᱚᱨᱚᱥ ᱜᱮ, ᱟᱹᱰᱤ ᱪᱮᱦᱨᱟ ᱜᱮ, ᱟᱹᱰᱤ ᱱᱟᱯᱟᱭ ᱜᱮ᱾ ᱟᱨ ᱢᱮᱥᱮᱡᱽ ᱡᱩᱫᱤ ᱡᱟᱦᱟᱱᱟᱜ ᱟᱵᱮᱱᱟᱜ ᱢᱮᱱ ᱨᱮᱱᱟᱜ ᱛᱟᱦᱮᱱ ᱠᱷᱟᱱ, ᱡᱩᱫᱤ ᱟᱵᱮᱱ ᱜᱮ, ᱟᱵᱮᱱᱟᱜ ᱜᱮ ᱦᱟᱸᱜ ᱵᱮᱴ ᱪᱟᱞᱟᱜᱼᱟ᱾ ᱢᱮᱥᱮᱡᱽ ᱫᱚ ᱱᱚᱣᱟ ᱠᱟᱱᱟ, ᱱᱤᱛᱚᱜ ᱢᱤᱫᱴᱟᱝ ᱱᱮᱛᱟᱨ ᱫᱚ ᱟᱹᱛᱩ ᱫᱤᱥᱚᱢ ᱨᱮ ᱟᱥᱚᱠᱟᱭ ᱛᱮᱞᱤᱧ ᱛᱟᱦᱮᱱ ᱠᱟᱱᱟ, ᱧᱮᱞᱮᱫᱼᱟ ᱞᱤᱧ ᱟᱹᱛᱩ ᱫᱤᱥᱚᱢ ᱨᱮ ᱱᱚᱣᱟ ᱚᱞ ᱪᱤᱠᱤ ᱪᱟᱨᱪᱟ ᱨᱮᱭᱟᱜ ᱫᱚ ᱟᱹᱰᱤ ᱠᱷᱩᱵ ᱠᱚᱢ ᱜᱮ ᱢᱮᱱᱟᱜ ᱟᱠᱟᱫᱟ᱾ ᱩᱱᱠᱩ ᱟᱹᱭᱩᱨ ᱞᱮᱠᱚ ᱮᱱᱟᱝ, ᱩᱱᱠᱩ ᱥᱩᱛᱩᱜ ᱞᱮᱠᱚ ᱮᱱᱟᱝ, ᱛᱚᱵᱮ ᱮᱱᱟᱝ ᱠᱚ ᱞᱟᱦᱟᱜᱼᱟ, ᱟᱨ ᱵᱟᱠᱷᱟᱡ ᱫᱚ ᱟᱠᱚ ᱛᱮᱫᱚ ᱵᱟᱠᱚ ᱞᱟᱦᱟᱜᱼᱟ᱾ ᱢᱮᱱᱟᱠᱚ, ᱚᱞ ᱪᱤᱠᱤ ᱟᱞᱮ ᱱᱤᱛᱚᱜ ᱦᱟᱲᱟᱢ ᱠᱟᱛᱮ ᱯᱟᱲᱦᱟᱣ ᱠᱟᱛᱮ ᱪᱮᱫ ᱞᱮ ᱧᱟᱢᱟ? ᱟᱞᱮ ᱢᱮᱛᱟ ᱠᱚᱣᱟ, ᱟᱵᱚᱣᱟᱜ ᱯᱟᱹᱨᱥᱤ ᱡᱟᱦᱟᱸ ᱯᱮ ᱨᱚᱲ ᱠᱟᱱᱟ, ᱱᱚᱣᱟ ᱨᱚᱲ ᱠᱟᱛᱮ ᱪᱮᱫ ᱯᱮ ᱧᱟᱢᱟ? ᱱᱚᱣᱟ ᱢᱤᱫᱴᱟᱝ, ᱱᱚᱣᱟ ᱫᱚ ᱚᱠᱚᱭ ᱢᱮᱱ ᱠᱮᱫ ᱞᱮᱠᱟ, ᱦᱚᱲᱟᱜ ᱤᱭᱟᱹᱨᱮ ᱠᱩᱲᱤ ᱠᱚ ᱢᱮᱱᱟ, ᱠᱷᱚᱫᱟ ᱛᱟᱨᱟ ᱫᱚ ᱜᱚᱡ ᱛᱟᱨᱟᱭᱟ, ᱟᱨ ᱡᱮᱛᱮᱱᱟᱜ ᱠᱚ ᱚᱪᱚᱜᱟ, ᱠᱷᱚᱫᱟ ᱫᱚ ᱛᱤᱥ ᱦᱚᱸ ᱵᱟᱠᱚ ᱚᱪᱚᱜ ᱠᱮᱭᱟ᱾ ᱚᱱᱠᱟᱜᱮ ᱯᱟᱹᱨᱥᱤ ᱦᱚᱸ ᱟᱢ ᱨᱚᱲ ᱡᱩᱫᱤᱢ ᱪᱮᱫ ᱠᱟᱜᱼᱟ, ᱚᱞᱮᱢ ᱪᱮᱫ ᱠᱟᱜᱼᱟ, ᱚᱱᱟ ᱫᱚ ᱟᱢ ᱫᱚᱢ ᱜᱚᱡ ᱛᱟᱨᱟᱭᱟ, ᱟᱨᱦᱚᱸ ᱦᱚᱲᱮᱢ ᱦᱟᱹᱴᱤᱧ ᱟᱠᱚᱣᱟ, ᱚᱱᱟᱜᱮ ᱢᱤᱫᱴᱤᱡ ᱢᱟᱨᱟᱝ ᱢᱮᱥᱮᱡᱽ ᱫᱚ᱾ ᱚᱱᱠᱟᱜᱮ ᱟᱹᱛᱩ ᱫᱤᱥᱚᱢ ᱨᱮᱦᱚᱸ ᱡᱮᱛᱮ ᱦᱚᱲ ᱵᱚᱱ ᱚᱞᱚᱜᱼᱟ, ᱚᱲᱟᱜ ᱚᱲᱟᱜ ᱵᱚᱱ ᱚᱞᱚᱜᱼᱟ᱾ 100 ᱥᱮᱨᱢᱟ ᱨᱮᱭᱟᱜ ᱡᱟᱦᱟᱸ ᱢᱤᱥᱚᱱ ᱚᱞᱪᱤᱠᱤ ᱢᱮᱱᱟᱜᱼᱟ, ᱚᱲᱟᱜ ᱚᱲᱟᱜ ᱥᱮᱴᱮᱨᱚᱜ ᱢᱟ, ᱡᱮᱛᱮ ᱦᱚᱲ ᱵᱚᱱ ᱚᱞᱚᱜᱼᱟ, ᱜᱤᱫᱽᱨᱟᱹ ᱯᱤᱫᱽᱨᱟᱹ ᱠᱚᱵᱚᱱ ᱚᱞ ᱦᱚᱪᱚ ᱠᱚᱣᱟ, ᱟᱵᱚ ᱦᱚᱸᱵᱚᱱ ᱚᱞᱚᱜᱼᱟ᱾ ᱟᱹᱰᱤ ᱫᱟᱭᱟᱱᱟ ᱥᱤᱨᱡᱚᱱ ᱥᱚᱱᱟ ᱟᱢᱤᱨᱤᱛᱤ ᱱᱟᱢᱜᱮ ᱱᱟᱭᱚ ᱜᱚ ᱫᱷᱟᱹᱨᱛᱤ ᱱᱮᱨᱟ ᱫᱚ᱾ ᱱᱟᱢᱜᱮ ᱥᱤᱨᱡᱚᱱ ᱯᱟᱲᱚᱠ ᱫᱟᱲᱮ ᱱᱟᱢᱜᱮ ᱱᱟᱭᱚ ᱜᱚ ᱡᱟᱦᱮᱨ ᱱᱮᱨᱟ ᱫᱚ᱾ ᱱᱟᱢᱟᱜ ᱯᱟᱸᱡᱟ ᱯᱚᱨᱟᱭᱱᱤ ᱨᱮ ᱛᱟᱣᱟ ᱛᱟᱨᱟᱥᱤᱧ ᱨᱟᱜ ᱱᱮᱦᱚᱨ᱾ ᱱᱮᱦᱚᱨ ᱛᱤᱧ ᱫᱮᱥᱮ ᱯᱮᱧ ᱨᱟᱠᱟᱵᱟ ᱢᱮ᱾ ᱟᱭᱳ ᱱᱮᱦᱚᱨ ᱛᱤᱧ ᱫᱮᱥᱮ ᱵᱮᱧ ᱨᱟᱠᱟᱵᱟ ᱢᱮ᱾ ᱵᱚᱸᱜᱟ ᱥᱤᱨᱡᱚᱱ ᱥᱟᱨᱮ ᱢᱮ ᱪᱟᱞᱟ ᱡᱚᱛᱚ ᱠᱩᱭᱤᱡ ᱫᱩᱠ ᱫᱮᱭᱟᱭ᱾ ᱟᱢᱜᱮ ᱥᱤᱨᱡᱚᱱ ᱛᱚᱣᱟ ᱫᱟᱨᱮ ᱡᱚᱛᱚ ᱠᱩᱭᱤᱡ ᱥᱮᱯᱮᱧ ᱨᱟᱠᱟᱵᱤ᱾ ᱫᱮᱜᱚ ᱱᱟᱭᱚ ᱜᱚᱦᱚᱨ ᱞᱟᱹᱭ ᱢᱮ ᱜᱮᱭᱟᱱ ᱨᱟᱯᱟᱫᱮ ᱛᱮᱨᱟᱝ ᱟᱹᱧ ᱢᱮ᱾ ᱧᱩᱛᱟᱹᱛ ᱛᱷᱚᱨ ᱛᱤᱧ ᱟᱥᱟᱞᱟ ᱢᱟᱨᱥᱟᱞᱟ ᱢᱮ᱾ ᱫᱮᱜᱚ ᱱᱟᱭᱚ ᱜᱚᱦᱚᱨ ᱞᱟᱹᱭ ᱢᱮ ᱜᱮᱭᱟᱱ ᱨᱟᱯᱟᱫᱮ ᱛᱮᱨᱟᱝ ᱟᱹᱧ ᱢᱮ᱾ ᱧᱩᱛᱟᱹᱛ ᱛᱷᱚᱨ ᱛᱤᱧ ᱟᱥᱟᱞᱟ ᱢᱟᱨᱥᱟᱞᱟ ᱢᱮ᱾ ᱡᱚᱦᱟᱨ ᱡᱚᱦᱟᱨ ᱡᱟᱦᱮᱨ ᱮᱨᱟ ᱟᱢ ᱜᱮ ᱱᱟᱭᱚ ᱜᱚᱦᱚ ᱥᱚᱨᱚᱥᱚᱛᱤ ᱫᱚ᱾ ᱟᱢ ᱜᱮ ᱱᱟᱭᱚ ᱜᱚ ᱞᱚᱦᱟ ᱞᱩᱛᱤ ᱟᱢ ᱜᱮ ᱱᱟᱭᱚ ᱜᱚ ᱵᱷᱚᱜᱚᱵᱚᱛᱤ ᱫᱚ᱾ ᱫᱮᱥᱮ ᱥᱚᱱᱚᱛ ᱛᱟᱨᱟᱥ ᱛᱤᱨᱯᱤᱭᱟᱹᱧ ᱢᱮ ᱡᱚᱞᱚᱱ ᱡᱤᱣᱤ ᱨᱟᱲᱮᱡᱮ ᱛᱤᱧ ᱢᱮ᱾ ᱡᱤᱣᱤ ᱦᱚᱲᱢᱚ ᱞᱟᱥᱟᱬ ᱦᱮᱫᱚᱜ ᱢᱟ᱾ ᱫᱮᱥᱮ ᱥᱚᱱᱚᱛ ᱛᱟᱨᱟᱥ ᱛᱤᱨᱯᱤᱭᱟᱹᱧ ᱢᱮ ᱡᱚᱞᱚᱱ ᱡᱤᱣᱤ ᱨᱟᱲᱮᱡᱮ ᱛᱤᱧ ᱢᱮ᱾ ᱡᱤᱣᱤ ᱦᱚᱲᱢᱚ ᱞᱟᱥᱟᱬ ᱦᱮᱫᱚᱜ ᱢᱟ᱾ ᱫᱮᱥᱮ ᱥᱚᱱᱚᱛ ᱛᱟᱨᱟᱥ ᱛᱤᱨᱯᱤᱭᱟᱹᱧ ᱢᱮ ᱡᱚᱞᱚᱱ ᱡᱤᱣᱤ ᱨᱟᱲᱮᱡᱮ ᱛᱤᱧ ᱢᱮ᱾ ᱡᱤᱣᱤ ᱦᱚᱲᱢᱚ ᱞᱟᱥᱟᱬ ᱦᱮᱫᱚᱜ ᱢᱟ᱾ ᱡᱚᱦᱟᱨ ᱜᱮ᱾